ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱛᱮᱦᱮᱧ ᱫᱚ ᱟᱹᱰᱤ ᱵᱮᱲᱟ ᱠᱟᱛᱮ ᱵᱞᱚᱜ ᱤᱧ ᱥᱴᱟᱨᱴ ᱮᱫ ᱛᱤᱧᱟᱹ, ᱠᱟᱨᱚᱱ ᱫᱚ ᱦᱚᱪᱪᱷᱮ ᱥᱮᱛᱟᱜ ᱨᱮ ᱦᱟᱱᱟ ᱱᱤᱭᱟᱹ ᱠᱟᱹᱢᱤ, ᱫᱟᱠᱟ ᱤᱥᱤᱱ, ᱩᱛᱩ ᱤᱥᱤᱱ, ᱢᱟᱱᱮ ᱪᱮᱫ ᱤᱧ ᱞᱟᱹᱭᱟ, ᱢᱚᱱᱮ ᱦᱩᱭᱩᱜᱼᱟ ᱛᱤᱨᱮ ᱛᱟᱲᱟᱛᱟᱲᱤ ᱦᱩᱭ ᱞᱮᱱ ᱛᱤᱧ ᱠᱷᱟᱱ ᱜᱮ ᱵᱷᱟᱜᱮ᱾ ᱢᱟᱱᱮ ᱟᱫᱚ ᱵᱞᱚᱜ ᱠᱚᱨᱟᱣ ᱦᱤᱲᱤᱧ ᱫᱚ ᱵᱟᱝ, ᱟᱨᱠᱤ ᱢᱚᱱᱮ ᱦᱩᱭᱩᱜᱼᱟ ᱛᱟᱲᱟᱛᱟᱲᱤ ᱫᱟᱠᱟ ᱩᱛᱩᱧ ᱤᱥᱤᱱ ᱞᱮᱱᱠᱷᱟᱱ ᱜᱮ ᱵᱷᱟᱜᱮ᱾ ᱢᱟᱱᱮ ᱠᱟᱹᱢᱤ ᱦᱚᱸ ᱟᱨᱟᱢᱵᱚ ᱟᱠᱟᱱᱟ ᱟᱨ ᱛᱟᱲᱟᱛᱟᱲᱤ, ᱛᱤᱱᱟᱹᱜ ᱛᱟᱲᱟᱛᱟᱲᱤ ᱦᱩᱭᱩᱜᱼᱟ ᱩᱱᱟᱹᱜ ᱛᱟᱲᱟᱛᱟᱲᱤ ᱜᱮ ᱵᱷᱟᱜᱮ᱾ ᱱᱚᱜᱼᱚᱭ ᱫᱟᱠᱟ ᱩᱛᱩ ᱫᱚ ᱮᱱᱟᱝ ᱨᱮᱜᱮ ᱤᱥᱤᱱ ᱦᱩᱭ ᱟᱠᱟᱱᱟ᱾ ᱢᱟᱱᱮ ᱢᱤᱫ ᱵᱮᱲᱟ ᱱᱟᱦᱟᱜ ᱫᱚ ᱤᱥᱤᱱ ᱦᱩᱭ ᱟᱠᱟᱱᱟ ᱟᱨ ᱢᱤᱫ ᱵᱮᱲᱟ ᱱᱟᱦᱟᱜ ᱫᱚ ᱤᱥᱤᱱ ᱦᱩᱭᱩᱜᱼᱟ᱾ ᱟᱨ ᱮᱠᱟᱞᱛᱮ ᱛᱮᱦᱮᱧ ᱫᱚᱧ ᱛᱩᱯᱩ ᱥᱟᱯᱷᱟ ᱟᱠᱟᱱᱟ᱾ ᱟᱨ ᱱᱚᱜᱼᱚᱭ ᱯᱮ ᱧᱮᱞᱮᱫ ᱜᱮ ᱡᱟᱢᱟ ᱠᱚ ᱛᱟᱥᱮᱧ ᱦᱮᱡ ᱟᱠᱟᱱᱟ᱾ ᱟᱨ ᱥᱮᱛᱟᱜ ᱨᱮᱱᱟᱜ ᱠᱚᱪᱞᱟ ᱠᱚᱪᱞᱤ ᱠᱚᱫᱚ ᱡᱷᱚᱛᱚ ᱦᱩᱭ ᱟᱠᱟᱱᱟ, ᱢᱟᱱᱮ ᱥᱮᱛᱟᱜ ᱨᱮᱱᱟᱜ ᱠᱟᱹᱢᱤ ᱠᱚᱫᱚ ᱡᱷᱚᱛᱚ ᱜᱮ ᱦᱩᱭ ᱟᱠᱟᱱᱟ᱾ ᱟᱨ ᱱᱤᱛᱚᱜ ᱫᱚ ᱛᱤᱠᱤᱱ ᱠᱟᱹᱢᱤ ᱵᱚᱞᱛᱮ ᱠᱟᱹᱴᱤᱡ ᱫᱟᱠᱟ ᱩᱛᱩ ᱠᱚ ᱤᱥᱤᱱ ᱦᱩᱭᱩᱜᱼᱟ ᱱᱤᱛᱚᱜ, ᱚᱱᱟᱜᱮ᱾ ᱟᱯᱟᱛᱚᱛᱚ ᱤᱧᱟᱹᱜ ᱠᱟᱹᱢᱤ ᱫᱚ ᱱᱤᱛᱚᱜ ᱫᱚ ᱱᱚᱣᱟ ᱜᱮᱛᱤᱧ᱾ ᱢᱟᱴᱷ ᱠᱷᱮᱛ ᱛᱚ ᱵᱟᱹᱧ ᱪᱟᱞᱟᱣ ᱫᱟᱲᱮᱭᱟᱜ ᱠᱟᱱᱟ, ᱢᱟᱴᱷ ᱠᱷᱮᱛ ᱪᱟᱞᱟᱣ ᱞᱮᱠᱷᱟᱱ ᱟᱨᱦᱚᱸ ᱵᱟᱹᱲᱛᱤ ᱠᱟᱹᱢᱤ ᱦᱩᱭ ᱠᱚᱜ ᱛᱤᱧᱟᱹ᱾ ᱢᱟ, ᱢᱟ, ᱢᱟ ᱱᱟᱜ ᱠᱷᱟᱱ᱾ ᱮ, ᱪᱮᱫ ᱮᱢ ᱠᱷᱟᱹᱯᱟᱹᱨᱤ ᱠᱟᱱᱟ? ᱥᱩᱫᱷᱩ ᱠᱷᱟᱹᱯᱟᱹᱨᱤ᱾ ᱥᱩᱫᱷᱩ ᱫᱟᱫᱟᱞᱟᱭ ᱥᱳᱱᱟ ᱫᱚ᱾ ᱮᱢᱟᱭ ᱢᱮ ᱵᱩᱱᱩ, ᱮᱢᱟᱭ ᱢᱮ, ᱟᱞᱚᱢ ᱤᱫᱤᱭᱟ᱾ ᱵᱟᱠᱷᱟᱱ ᱟᱨᱦᱚᱸᱭ ᱫᱟᱞ ᱢᱮᱭᱟ᱾ ᱮᱢᱟᱭ ᱢᱮ᱾ ᱟᱨ ᱯᱷᱟᱸᱠᱟ ᱨᱮᱫᱚ ᱩᱛᱩᱧ ᱪᱚᱸᱫᱟ ᱦᱚᱴᱚ ᱠᱟᱫᱟ᱾ ᱟᱨ ᱩᱱᱠᱤᱱ ᱵᱟᱵᱟ ᱛᱟᱹᱠᱤᱱ ᱢᱮᱱᱟᱜ ᱠᱤᱱ ᱜᱮ, ᱵᱩᱱᱩᱧ ᱢᱮᱛᱟᱭ ᱠᱟᱱᱟ, "ᱠᱟᱹᱴᱤᱡ ᱧᱮᱞ ᱦᱟᱛᱟᱲ ᱢᱮ, ᱱᱤᱛᱚᱜ ᱜᱤᱧ ᱦᱤᱡᱩᱜ ᱠᱟᱱᱟ ᱚᱲᱟᱜ᱾" ᱟᱨ ᱩᱱᱠᱩ ᱦᱟᱹᱠᱩ ᱢᱮᱱᱟᱜ ᱠᱚᱣᱟ ᱠᱟᱹᱴᱤᱡ, ᱩᱱᱠᱩ ᱜᱤᱧ ᱵᱷᱟᱹᱡᱤ ᱫᱚᱦᱚ ᱠᱚᱣᱟ, ᱵᱟᱹᱧ ᱩᱛᱩ ᱠᱚᱣᱟ᱾ ᱟᱨ ᱠᱟᱹᱴᱤᱡ ᱡᱤᱞ ᱛᱟᱦᱮᱸ ᱠᱟᱱᱟ, ᱫᱤᱭᱮ ᱚᱱᱟᱜᱤᱧ ᱩᱛᱩ ᱠᱮᱫᱟ, ᱢᱟᱱᱮ ᱩᱛᱩ ᱮᱠᱷᱚᱱᱳ ᱪᱚᱸᱫᱟ ᱨᱮᱜᱮ ᱢᱮᱱᱟᱜ ᱜᱮᱭᱟ᱾ ᱟᱨ ᱩᱱᱠᱩ ᱦᱟᱹᱠᱩ ᱤᱫᱤᱧ ᱦᱮᱡ ᱟᱠᱟᱱᱟ, ᱥᱟᱥᱟᱝ ᱟᱨ ᱵᱩᱞᱩᱝ ᱤᱧ ᱞᱟᱜᱟᱣ ᱟᱠᱚ ᱞᱟᱹᱜᱤᱫ᱾ ᱱᱚᱜᱼᱚᱭ ᱢᱟᱱᱮ ᱵᱷᱟᱹᱡᱤ ᱠᱟᱛᱮᱧ ᱫᱚᱦᱚ ᱠᱟᱠᱚᱣᱟ, ᱵᱟᱹᱧ ᱩᱛᱩ ᱠᱚᱣᱟ ᱛᱮᱦᱮᱧ ᱫᱚ᱾ ᱵᱟᱠᱷᱟᱱ ᱢᱟᱱᱮ ᱢᱤᱫ ᱥᱟᱶᱛᱮ ᱦᱟᱹᱠᱩ ᱡᱤᱞ ᱟᱹᱰᱤ ᱩᱥᱛᱟᱹᱨ ᱩᱛᱩᱜᱼᱟ, ᱠᱟᱹᱴᱤᱡ ᱥᱟᱱᱛᱤ ᱥᱟᱺᱦᱤᱡ ᱜᱮ ᱚᱦᱚᱢ ᱡᱚᱢ ᱠᱮᱭᱟ᱾ ᱳᱭ ᱡᱚᱱᱱᱚ ᱢᱤᱫᱴᱮᱱ ᱜᱮ ᱡᱟᱦᱟᱸ ᱴᱷᱮᱱ ᱜᱮ ᱩᱛᱩ ᱦᱩᱭᱩᱜᱼᱟ᱾ ᱟᱨ ᱚᱱᱟ ᱫᱚ ᱫᱮᱥᱤ ᱥᱤᱢ ᱡᱤᱞ ᱠᱟᱱᱟ, ᱡᱷᱚᱛᱚ ᱦᱚᱲ ᱞᱮ ᱡᱚᱢᱟ, ᱵᱟᱠᱷᱟᱱ ᱢᱟ ᱵᱟᱭ ᱡᱚᱢᱟ ᱵᱚᱭᱞᱟᱨ ᱡᱤᱞ ᱠᱚᱫᱚ᱾ ᱳᱭ ᱡᱚᱱᱱᱚ ᱡᱩᱫᱤ ᱚᱱᱟ ᱡᱤᱞ ᱩᱛᱩᱭᱟᱹᱧ ᱥᱮ, ᱫᱤᱭᱮ ᱟᱨᱦᱚᱸ ᱮᱴᱟᱜ ᱩᱛᱩ ᱦᱩᱭᱩᱜ ᱛᱤᱧᱟᱹ᱾ ᱟᱨ ᱫᱮᱥᱤ ᱫᱚ ᱡᱷᱚᱛᱚ ᱦᱚᱲ ᱜᱮᱞᱮ ᱡᱚᱢᱟ, ᱳᱭ ᱡᱚᱱᱱᱚ ᱛᱮᱦᱮᱧ ᱫᱚ ᱠᱳᱱᱳ ᱩᱛᱩ ᱨᱮᱱᱟᱜ ᱪᱟᱯ ᱵᱟᱹᱱᱩᱜ, ᱢᱟᱱᱮ ᱡᱷᱚᱛᱚ ᱦᱚᱲ ᱜᱮᱞᱮ ᱡᱚᱢ ᱛᱮ ᱵᱷᱟᱞᱮ ᱜᱮ᱾ ᱟᱨ ᱱᱤᱛᱚᱜ ᱞᱤᱧ ᱦᱮᱡ ᱟᱠᱟᱱᱟ ᱪᱷᱟᱫᱽ᱾ ᱩᱱᱠᱩ ᱦᱟᱹᱠᱩᱧ ᱵᱷᱟᱹᱡᱤ ᱠᱮᱫ ᱠᱚᱣᱟ, ᱩᱱᱠᱩ ᱜᱮ ᱠᱟᱹᱴᱤᱡ ᱤᱧ ᱡᱚᱢ ᱦᱚᱪᱚᱭᱮ ᱠᱟᱱᱟ ᱥᱳᱱᱟ᱾ ᱵᱟᱨ ᱯᱤᱥᱤᱧ ᱟᱹᱜᱩ ᱟᱠᱟᱫᱟ᱾ ᱠᱟᱹᱴᱤᱡ ᱠᱟᱹᱴᱤᱡ ᱜᱮᱭᱟ ᱠᱚ ᱥᱮ ᱱᱩᱠᱩ ᱫᱚ, ᱵᱷᱟᱜᱮ ᱴᱷᱤᱠ ᱟᱨᱠᱤ ᱩᱱᱟᱹᱜ ᱡᱟᱝ ᱵᱟᱹᱱᱩᱜ ᱛᱟᱠᱚᱣᱟ ᱵᱷᱟᱜᱮ ᱴᱷᱤᱠ᱾ ᱟᱨ ᱡᱟᱢᱟ ᱠᱚᱞᱤᱧ ᱦᱟᱹᱨ ᱤᱫᱤ ᱞᱟᱹᱜᱤᱫ᱾ ᱵᱷᱟᱜᱮ ᱴᱷᱤᱠ ᱛᱚᱜᱚᱡ ᱢᱮ, ᱦᱳᱭ᱾ ᱚᱱᱟᱜᱤᱧ ᱡᱚᱢ ᱦᱚᱪᱚᱭᱮ ᱠᱟᱱᱟ᱾ ᱪᱟᱝ, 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 ᱪᱟᱝ᱾ ᱟᱨ ᱛᱮᱦᱮᱧ ᱫᱚ ᱵᱷᱟᱜᱮ ᱵᱟᱭ ᱥᱤᱛᱩᱝ ᱠᱟᱫᱟ, ᱡᱟᱢᱟ ᱠᱚ ᱴᱷᱤᱠ ᱴᱷᱟᱠ ᱵᱟᱭ ᱨᱚᱦᱚᱲᱚᱜ ᱠᱟᱱᱟ᱾ ᱡᱟᱦᱟᱸ ᱥᱮᱛᱟᱜ ᱤᱧ ᱥᱟᱯᱷᱟ ᱠᱟᱫᱟ, ᱚᱱᱟ ᱠᱚᱫᱚ ᱨᱚᱦᱚᱲ ᱟᱠᱟᱱᱟ ᱡᱟᱹᱱᱤᱡ᱾ ᱱᱤᱛᱚᱜ ᱡᱟᱦᱟᱸ ᱠᱚ ᱥᱟᱯᱷᱟ, ᱚᱱᱟ ᱠᱚᱫᱚ ᱵᱟᱝ ᱨᱚᱦᱚᱲᱚᱜᱼᱟ ᱢᱚᱱᱮ ᱦᱚᱭ᱾ ᱠᱟᱹᱴᱤᱡ ᱨᱤᱢᱤᱞ ᱨᱤᱢᱤᱞᱮ ᱵᱷᱟᱵᱽ ᱫᱟᱭ ᱛᱮᱦᱮᱧ ᱫᱚ᱾ ᱟᱫᱚ ᱚᱸᱰᱮ ᱫᱚ ᱪᱮᱫ ᱮᱢ ᱪᱟᱜ ᱠᱟᱱᱟ ᱚᱱᱛᱮ? ᱚᱱᱛᱮ᱾ ᱦᱟᱹᱠᱩ ᱵᱷᱟᱹᱡᱤ ᱟᱹᱰᱤ ᱥᱤᱵᱤᱞ᱾ ᱵᱮᱥ ᱴᱷᱤᱠ ᱠᱚᱲᱠᱚᱲᱟ ᱥᱟᱺᱦᱤᱡ ᱵᱷᱟᱹᱡᱤ ᱠᱟᱜ ᱠᱚᱣᱟ᱾ ᱦᱟᱱᱟ᱾ ᱛᱚ ᱡᱟᱢᱟ ᱠᱚᱞᱤᱧ ᱦᱟᱹᱨ ᱞᱮᱫ ᱜᱮ, ᱫᱤᱭᱮ ᱫᱟᱠᱟ ᱡᱚᱢ ᱦᱩᱭᱩᱜᱼᱟ᱾ ᱵᱟᱵᱟ ᱟᱡ ᱵᱟᱵᱟ ᱫᱚᱭ ᱛᱩᱯᱩᱱ ᱠᱟᱱᱟ, ᱚᱱᱟ ᱯᱚᱨᱮ ᱡᱷᱚᱛᱚ ᱢᱤᱫ ᱥᱟᱶ ᱛᱮᱜᱮ ᱫᱟᱠᱟ ᱞᱮ ᱡᱚᱢᱟ᱾ ᱟᱨ ᱛᱮᱦᱮᱧ ᱠᱷᱚᱱ ᱦᱳᱲᱳ ᱤᱨ ᱥᱴᱟᱨᱴ ᱟᱠᱟᱱ ᱛᱟᱞᱮᱭᱟ᱾ ᱥᱮᱛᱟᱜ ᱢᱤᱫ ᱫᱷᱟᱣ ᱠᱤᱱ ᱤᱨ ᱦᱚᱴᱚ ᱞᱮᱫᱟ ᱟᱡ ᱴᱷᱟᱹᱠᱩᱢᱟ ᱛᱟᱹᱠᱤᱱ, ᱟᱨᱦᱚᱸ ᱱᱤᱛᱚᱜ ᱠᱤᱱ ᱪᱟᱞᱟᱣ ᱟᱠᱟᱱᱟ ᱛᱩᱯᱩ ᱠᱟᱛᱮ ᱦᱳᱲᱳ ᱤᱨ᱾ ᱩᱱᱠᱤᱱ ᱦᱚᱸ ᱦᱮᱡ ᱠᱟᱛᱮ ᱫᱟᱠᱟ ᱠᱤᱱ ᱡᱚᱢᱟ, ᱫᱟᱠᱟ ᱵᱟᱹᱠᱤᱱ ᱡᱚᱢ ᱤᱫᱤ ᱠᱟᱫᱟ᱾ ᱱᱮ᱾ ᱟᱨ ᱵᱟᱵᱟ ᱚᱸᱰᱮ ᱛᱤᱸᱜᱩ ᱫᱟᱲᱮᱭᱟᱜ ᱠᱟᱱᱟᱭ ᱥᱮ, ᱫᱚᱢᱮ ᱛᱤᱸᱜᱩᱱ ᱠᱟᱱᱟᱭ᱾ ᱥᱟᱨᱟᱫᱤᱱ ᱪᱷᱟᱫᱽ ᱞᱤᱧ ᱦᱮᱡ ᱞᱮᱠᱷᱟᱱ ᱥᱩᱫᱷᱩ ᱚᱸᱰᱮ ᱛᱤᱸᱜᱩᱱᱟᱭ᱾ ᱮᱱᱟᱱ ᱚᱱᱛᱮ ᱜᱤᱧ ᱦᱟᱹᱨ ᱤᱫᱤ ᱞᱮᱫᱟ ᱡᱟᱢᱟ, ᱟᱨ ᱱᱤᱛᱚᱜ ᱱᱚᱜᱼᱚᱭ ᱠᱚᱢ ᱧᱚᱜ ᱜᱮ ᱱᱤᱛᱚᱜ ᱫᱚ ᱟᱨᱠᱤ᱾ ᱟᱨ ᱵᱟᱵᱟᱭ ᱡᱟᱹᱯᱤᱫ ᱞᱮᱫᱟ, ᱟᱹᱰᱤ ᱜᱷᱟᱹᱲᱤᱡ ᱡᱟᱹᱯᱤᱫ ᱞᱮᱫᱟ, ᱩᱱᱤᱜᱤᱧ ᱦᱚᱵᱚᱨ ᱞᱮᱫᱮᱭᱟ, ᱮᱠᱫᱚᱢᱤᱧ ᱞᱟᱸᱜᱟ ᱪᱟᱵᱟ ᱟᱠᱟᱱᱟ᱾ ᱡᱟᱹᱱᱤᱡ 1 ᱜᱷᱚᱱᱴᱟ ᱫᱷᱚᱨᱮ ᱥᱟᱨᱟᱫᱤᱱ ᱵᱟᱭ ᱡᱟᱹᱯᱤᱫᱟ, ᱥᱟᱨᱟᱫᱤᱱ ᱠᱷᱮᱞ ᱟᱨ ᱠᱷᱮᱞ᱾ ᱟᱨ ᱱᱚᱜᱼᱚᱭ ᱱᱤᱛᱚᱜ ᱠᱟᱹᱡ ᱛᱟᱨᱟᱥᱤᱧ ᱮ ᱡᱟᱹᱯᱤᱫᱟ, ᱟᱨ ᱥᱮᱛᱟᱜ ᱵᱮᱲᱟ ᱴᱟᱭᱤᱢ ᱠᱟᱹᱡ ᱮ ᱡᱟᱹᱯᱤᱫᱟ, ᱟᱨ ᱱᱤᱛᱚᱜ ᱠᱟᱹᱴᱤᱡ ᱟᱨ ᱠᱷᱮᱞ, ᱮᱛᱚᱭ ᱠᱷᱮᱞᱟ ᱥᱟᱨᱟᱫᱤᱱ ᱠᱷᱮᱞ, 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 ᱵᱟᱵᱟᱨᱮ᱾ ᱡᱟᱸᱜᱟ ᱵᱚᱸᱜᱟ ᱯᱩᱴᱩᱨ ᱠᱟᱜ ᱛᱮ, ᱢᱤᱫ ᱫᱤᱱᱤᱧ ᱩᱫᱩᱜ ᱟᱯᱮᱭᱟ ᱪᱮᱫ ᱞᱮᱠᱟ ᱯᱩᱴᱩᱨ ᱠᱟᱜ ᱛᱮ, ᱢᱟᱱᱮ ᱵᱩᱲᱟᱹ ᱠᱟᱹᱴᱩᱵ ᱴᱷᱮᱱ ᱯᱩᱴᱩᱨ ᱠᱟᱜ ᱛᱮ, ᱫᱤᱱ ᱜᱷᱚᱥᱲᱟᱣ ᱛᱮ ᱟᱨ ᱯᱩᱴᱩᱨ ᱠᱟᱛᱮ ᱥᱟᱨᱟᱫᱤᱱ ᱡᱩᱫᱤᱢ ᱠᱷᱮᱞᱟ, ᱡᱟᱸᱜᱟ ᱛᱤ ᱡᱷᱚᱛᱚ ᱯᱩᱴᱩᱨ ᱪᱟᱵᱟᱜ ᱛᱟᱭᱟ ᱱᱟᱜ ᱠᱷᱟᱱ᱾ ᱟᱨ ᱱᱤᱛ ᱫᱚ ᱱᱚᱜᱼᱚᱭ ᱧᱤᱫᱟᱹ ᱦᱤᱡᱩᱜ ᱠᱟᱱᱟ ᱟᱨᱠᱤ, ᱧᱩᱛ ᱦᱤᱡᱩᱜ ᱠᱟᱱᱟ ᱟᱨ ᱠᱟᱹᱡ ᱠᱟᱛᱮ ᱠᱷᱟᱱ ᱜᱮ, ᱢᱟᱱᱮ ᱧᱩᱛᱚᱜ ᱠᱟᱱᱟ, ᱪᱮᱫ ᱤᱧ ᱞᱟᱹᱭᱟ᱾ ᱟᱨ ᱞᱟᱛᱟᱨᱤᱧ ᱪᱟᱞᱟᱣ ᱞᱮᱱ ᱜᱮ, ᱪᱚᱞᱚ, ᱟᱹᱰᱤ ᱜᱷᱟᱹᱲᱤᱡ ᱪᱷᱟᱫᱽ ᱨᱮᱞᱤᱧ ᱫᱩᱲᱩᱵ ᱞᱮᱱᱟ᱾ ᱟᱨ ᱵᱟᱵᱟ, ᱟᱡ ᱵᱟᱵᱟ ᱫᱚ ᱦᱮᱢ ᱤᱫᱤ ᱠᱮᱫᱮᱭᱟ ᱱᱤᱛᱚᱜ᱾ ᱟᱹᱰᱤ ᱜᱷᱟᱹᱲᱤᱡ ᱞᱤᱧ ᱫᱩᱲᱩᱵ ᱞᱮᱱᱟ, ᱠᱟᱹᱴᱤᱡ ᱤᱧ ᱞᱟᱸᱜᱟ ᱪᱟᱵᱟ ᱞᱮᱱᱟ᱾ ᱤᱧ ᱢᱚᱱᱮᱭᱮᱫ ᱛᱟᱦᱮᱸᱫ ᱞᱟᱛᱟᱨ ᱞᱤᱧ ᱪᱟᱞᱟᱜᱼᱟ ᱟᱨ ᱢᱤᱫ ᱜᱷᱟᱹᱲᱤᱡ ᱯᱚᱨᱮ, ᱛᱚ ᱵᱷᱟᱜᱮ ᱜᱮ ᱦᱮᱢ ᱤᱫᱤ ᱠᱮᱫᱮᱭᱟᱭ, ᱤᱧ ᱦᱚᱸᱧ ᱪᱟᱞᱟᱣ ᱞᱮᱱ ᱜᱮ᱾ ᱟᱨ ᱱᱚᱜᱼᱚᱭ ᱱᱤᱛᱚᱜ ᱫᱚ ᱧᱤᱫᱟᱹ ᱟᱠᱟᱱᱟ, ᱢᱟᱱᱮ ᱩᱛᱩ ᱯᱷᱩᱛᱩ ᱡᱷᱚᱛᱚ ᱞᱮ ᱡᱚᱢ ᱪᱟᱵᱟ ᱟᱠᱟᱫᱟ ᱮᱱᱟᱱᱚᱜ᱾ ᱫᱤᱭᱮ ᱤᱧ ᱠᱷᱟᱹᱡᱟᱹᱲᱤ ᱡᱚᱢ ᱦᱚᱛᱮᱡ ᱛᱮ ᱠᱟᱹᱡ ᱟᱹᱞᱩᱧ ᱵᱷᱟᱹᱡᱤ ᱡᱚᱱᱟᱜ ᱠᱟᱱᱟ, ᱠᱟᱹᱴᱤᱡ ᱪᱩᱞᱩᱝ ᱟᱹᱞᱩ, ᱵᱮᱥᱤ ᱫᱚ ᱵᱟᱝ᱾ ᱱᱚᱜᱼᱚᱭ ᱴᱟᱹᱴᱭᱟᱹ ᱨᱤᱧ ᱜᱮᱫ ᱟᱠᱟᱫᱟ, ᱵᱟᱨᱭᱟ ᱟᱹᱞᱩ ᱠᱟᱱᱟ᱾ ᱟᱨ ᱵᱟᱵᱟ ᱪᱤᱠᱟᱹᱭ ᱠᱷᱩᱫᱟᱹᱣ ᱵᱟᱲᱟᱧ ᱠᱟᱱᱟ, ᱩᱱᱤ ᱫᱚ ᱡᱟᱹᱯᱤᱫ ᱜᱮ ᱵᱟᱭ ᱞᱟᱹᱭᱫᱟ ᱢᱚᱴᱮ, ᱵᱟᱠᱷᱟᱱᱮ ᱡᱟᱹᱯᱤᱫ ᱛᱟᱦᱮᱸᱫ᱾ ᱚᱠᱟ ᱥᱚᱢᱚᱭ ᱪᱮᱫᱠᱟ ᱡᱟᱹᱯᱤᱫ ᱥᱟᱱᱟᱭᱮ ᱠᱷᱟᱱᱮ ᱡᱟᱹᱯᱤᱫᱟ, ᱵᱟᱝᱠᱷᱟᱱ ᱵᱟᱝ᱾ ᱟᱨ ᱱᱚᱜᱼᱚᱭ ᱟᱹᱞᱩᱧ ᱵᱷᱟᱹᱡᱤ ᱞᱟᱹᱜᱤᱫ ᱱᱚᱜᱼᱚᱭ ᱥᱩᱱᱩᱢᱤᱧ ᱪᱚᱸᱫᱟ ᱟᱠᱟᱫᱟ᱾ ᱯᱷᱟᱸᱠᱟ ᱮᱛᱚ ᱨᱮᱭᱟᱲ ᱠᱟᱱᱟ, ᱯᱷᱟᱸᱠᱟ ᱪᱟᱞᱟᱣ ᱵᱟᱝ ᱥᱟᱱᱟᱧ ᱠᱟᱱᱟ, ᱳᱭ ᱡᱚᱱᱱᱚ ᱚᱲᱟᱜ ᱨᱮᱜᱮᱧ ᱤᱥᱤᱱ ᱮᱫᱟ᱾ ᱵᱟᱠᱷᱟᱱ ᱱᱤᱛᱚᱜ ᱥᱮᱸᱜᱮᱞ ᱥᱩᱨ ᱨᱮ ᱛᱟᱦᱮᱸ ᱫᱚ ᱵᱷᱟᱜᱮ ᱜᱮ ᱨᱟᱵᱟᱝ ᱫᱤᱱ ᱫᱚ᱾ ᱟᱨ ᱵᱟᱵᱟ ᱪᱮᱫ ᱞᱮᱠᱟᱭ ᱜᱳᱞ ᱫᱟ, ᱳᱭ ᱡᱚᱱᱱᱚ ᱢᱚᱱᱮ ᱠᱤᱫᱟᱹᱧ ᱵᱟᱨᱭᱟ ᱟᱹᱞᱩ ᱛᱚ ᱢᱤᱫᱴᱤᱡ ᱛᱮ ᱤᱥᱤᱱᱚᱜᱼᱟ, ᱥᱮᱸᱜᱮᱞ ᱡᱩᱞ ᱟᱹᱰᱤ ᱜᱷᱟᱹᱲᱤᱡ ᱞᱚᱞᱚ ᱵᱚᱲᱚ ᱦᱩᱭᱩᱜᱼᱟ, ᱳᱭ ᱡᱚᱱᱱᱚ ᱱᱚᱰᱮ ᱜᱤᱧ ᱤᱥᱤᱱ ᱮᱫᱟ᱾ ᱟᱨ ᱪᱮᱫ ᱫᱚᱢᱮ ᱨᱮᱭᱟᱲ ᱠᱟᱱᱟ ᱟᱞᱮ ᱥᱮᱫ ᱫᱚ, ᱟᱨ ᱦᱚᱭ ᱫᱟᱭ ᱫᱚᱢᱮ ᱨᱮᱭᱟᱲ ᱜᱮ᱾ ᱱᱚᱜᱼᱚᱭ ᱵᱩᱞᱩᱝ ᱠᱚ ᱥᱟᱥᱟᱝ ᱠᱚᱧ ᱮᱢ ᱟᱫᱟ᱾ ᱮᱢ ᱠᱟᱛᱮᱫ ᱠᱟᱹᱴᱤᱡ ᱤᱧ ᱫᱚ ᱫᱟᱜ ᱟᱛᱮᱫ ᱜᱤᱧ ᱩᱛᱩᱭ ᱜᱮᱭᱟ᱾ ᱢᱟᱱᱮ ᱫᱟᱜ ᱟᱛᱮᱫ ᱢᱟᱱᱮ ᱤᱥᱤᱱ ᱞᱮᱠᱷᱟᱱ ᱪᱮᱫ ᱤᱧ ᱞᱟᱹᱭᱟ, ᱛᱟᱲᱟᱛᱟᱲᱤ ᱤᱥᱤᱱ ᱜᱚᱫᱚᱜᱼᱟ᱾ ᱟᱨ ᱥᱩᱱᱩᱢ ᱨᱮ ᱵᱷᱟᱹᱡᱤ ᱵᱷᱟᱹᱡᱤ ᱤᱥᱤᱱ ᱫᱚ ᱫᱮᱨᱤ ᱜᱚᱫᱚᱜᱼᱟ, ᱢᱟᱱᱮ ᱟᱹᱰᱤ ᱩᱥᱛᱟᱹᱨ ᱥᱚᱢᱚᱭ ᱞᱟᱜᱟᱜᱼᱟ ᱟᱨ ᱥᱩᱱᱩᱢ ᱦᱚᱸ ᱰᱷᱮᱨ ᱞᱟᱜᱟᱜᱼᱟ᱾ ᱳᱭ ᱡᱚᱱᱱᱚ ᱤᱧ ᱫᱚ ᱫᱟᱜ ᱟᱛᱮᱫ ᱜᱮ ᱵᱮᱥᱤᱧ ᱵᱷᱟᱹᱡᱤ ᱜᱮᱭᱟ᱾ ᱫᱟᱜ ᱤᱥᱤᱱ ᱞᱮᱠᱷᱟᱱ ᱜᱮ ᱵᱷᱟᱜᱮ ᱴᱷᱤᱠ ᱦᱩᱭᱩᱜᱼᱟ᱾ ᱟᱨ ᱚᱠᱚᱭ ᱠᱚ ᱪᱮᱫ ᱞᱮᱠᱟ ᱟᱹᱞᱩ ᱯᱮ ᱵᱷᱟᱹᱡᱤᱭᱟ, ᱠᱚᱢᱮᱱᱴ ᱠᱟᱛᱮ ᱢᱤᱛᱟᱹᱧ ᱯᱮ᱾ ᱩᱱᱤ ᱢᱮᱢᱮ ᱢᱮᱢᱮ ᱫᱟᱹᱯᱤᱫ ᱞᱮᱫᱟᱭ, ᱵᱮᱨᱮᱫ ᱮᱱᱟᱭ᱾ ᱪᱮᱫ ᱞᱮᱠᱟ ᱞᱟᱲᱟᱜ ᱠᱟᱱᱟᱭ᱾ ᱦᱚᱞᱟ ᱢᱟᱛᱨᱚᱭ ᱦᱩᱭ ᱟᱠᱟᱱᱟ, ᱦᱚᱞᱟᱭ ᱦᱩᱭ ᱟᱠᱟᱱᱟ, ᱛᱮᱦᱮᱧ 2 ᱫᱤᱱ᱾ ᱵᱟ, ᱩᱱᱠᱩ ᱜᱩᱰᱩ ᱞᱟᱡᱟᱣ ᱵᱟᱹᱱᱩᱜ ᱛᱟᱠᱚᱣᱟ, ᱦᱮᱸ? ᱚᱠᱟᱨᱮ ᱪᱤᱠᱟᱹ ᱵᱟᱲᱟᱜ ᱠᱟᱱᱟ ᱧᱮᱞᱮ᱾ ᱢᱚᱱᱮ ᱦᱩᱭᱩᱜ ᱠᱟᱱᱟ ᱡᱮ ᱵᱷᱩ, ᱤᱧ ᱛᱚᱨᱟ ᱢᱤᱫᱴᱟᱝ ᱜᱟᱱᱤᱧ ᱧᱮᱞ ᱠᱮᱫᱮ᱾ ᱩᱱᱤ, ᱩᱱᱤ, ᱩᱱᱤ᱾ ᱪᱤᱠᱟᱹᱭ ᱫᱟᱹᱲ ᱫᱟ? ᱪᱤᱠᱟᱹ ᱵᱟᱲᱟᱜ ᱪᱟᱞᱟᱜ ᱠᱟᱱᱟ ᱠᱚ ᱩᱱᱠᱩ ᱜᱩᱰᱩ᱾ ᱡᱤᱯᱤᱫᱟᱭ, ᱡᱤᱯᱤᱫᱟᱭ᱾ ᱢᱮᱢᱮᱫ ᱦᱚᱯᱚᱱ ᱡᱤᱯᱤᱫᱟᱭ᱾ ᱵᱟᱭ ᱡᱟᱹᱯᱤᱫ ᱫᱟ ᱮᱠᱫᱚᱢ ᱟᱹᱰᱤ ᱜᱷᱟᱹᱲᱤᱡ᱾ ᱡᱮ ᱱᱚᱛᱮ ᱞᱤᱧ ᱦᱮᱡ ᱟᱠᱟᱱᱟ, ᱩᱱᱤ ᱜᱩᱰᱩ ᱧᱮᱞ ᱢᱮ᱾ ᱵᱟᱭ ᱤᱭᱟᱹ ᱫᱟᱲᱮᱭᱟᱜ ᱠᱟᱱᱟ ᱥᱮ ᱵᱟᱝ?